ᱥᱟᱱᱟᱢ ᱠᱚᱜᱮ ᱡᱚᱦᱟᱨ᱾ ᱛᱮᱦᱮᱧ ᱦᱚᱲ ᱥᱮᱨᱮᱧ ᱠᱷᱚᱱ ᱟᱨ ᱵᱟᱨᱭᱟ ᱥᱮᱨᱮᱧ ᱵᱚᱱ ᱧᱮᱞᱟ, ᱚᱱᱟ ᱫᱚ ᱦᱩᱭᱩᱜ ᱠᱟᱱᱟ 53 ᱟᱨ 54 ᱥᱟᱦᱴᱟ ᱨᱮᱱᱟᱜ᱾ ᱱᱚᱣᱟ ᱫᱚ ᱦᱩᱭᱩᱜ ᱠᱟᱱᱟ ᱵᱟᱦᱟ ᱥᱮᱨᱮᱧ᱾ ᱫᱮᱞᱟ ᱮᱱᱠᱷᱟᱱ ᱚᱱᱟᱜᱮ ᱱᱚᱰᱮ ᱵᱚᱱ ᱧᱮᱞᱟ᱾ ᱦᱚᱲ ᱥᱮᱨᱮᱧ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱟᱥ ᱨᱮᱦᱚᱸ ᱢᱮᱱᱟᱜ ᱟᱠᱟᱫ ᱠᱷᱟᱹᱛᱤᱨ ᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱱᱚᱰᱮ ᱵᱚᱱ ᱧᱮᱞᱟ ᱵᱟᱦᱟ ᱵᱚᱸᱜᱟ ᱨᱮ, ᱵᱚᱸᱜᱟ ᱦᱤᱞᱳᱜ ᱡᱟᱦᱮᱨ ᱨᱮ ᱪᱮᱫ ᱞᱮᱠᱟ ᱠᱚ ᱥᱮᱨᱮᱧᱮᱜᱼᱟ᱾ ᱵᱚᱸᱜᱟ ᱠᱚ ᱨᱩᱢ ᱠᱟᱛᱮ ᱵᱟᱦᱟ ᱜᱮᱞᱮ ᱠᱚ ᱟᱹᱜᱩᱭᱟ᱾ ᱱᱟᱭᱠᱮ ᱦᱚᱸ ᱩᱢ ᱠᱟᱛᱮ ᱦᱤᱡᱩᱜᱼᱟ, ᱟᱫᱚᱭ ᱜᱮᱡ ᱜᱩᱨᱤᱡᱟ ᱟᱨ ᱵᱚᱸᱜᱟᱭ ᱞᱟᱹᱜᱤᱫ ᱮ ᱫᱩᱲᱩᱵᱼᱟ᱾ ᱚᱱᱟ ᱠᱚ ᱨᱮᱭᱟᱜ ᱠᱚ ᱥᱮᱨᱮᱧᱟ ᱜᱮᱡ ᱜᱩᱨᱤᱡ ᱡᱚᱦᱚᱜ ᱨᱮ᱾ ᱥᱮᱨᱢᱟ ᱫᱟᱜ ᱜᱮ ᱢᱩᱛᱩᱞᱮ ᱢᱩᱛᱩᱞᱮ, ᱥᱤᱛᱟᱹ ᱱᱟᱞᱟ ᱦᱟᱲᱟᱭ ᱦᱟᱲᱟᱭ, ᱪᱮᱛᱮ ᱛᱮᱞᱟᱝ ᱜᱩᱜᱩᱨᱤᱡᱟ, ᱪᱮᱛᱮ ᱛᱮᱞᱟᱝ ᱞᱟᱲᱟ ᱞᱟᱢᱟᱜᱟ᱾ ᱥᱮᱨᱢᱟ ᱫᱟᱜ ᱜᱮ ᱢᱩᱛᱩᱞᱮ ᱢᱩᱛᱩᱞᱮ, ᱥᱤᱛᱟᱹ ᱱᱟᱞᱟ ᱦᱟᱲᱟᱭ ᱦᱟᱲᱟᱭ, ᱛᱚᱣᱟ ᱛᱮᱞᱟᱝ ᱜᱩᱜᱩᱨᱤᱡᱟ, ᱫᱟᱦᱮ ᱛᱮᱞᱟᱝ ᱞᱟᱲᱟ ᱞᱟᱢᱟᱜᱟ᱾ ᱵᱚᱸᱜᱟᱭ ᱡᱚᱦᱚᱜ ᱨᱮ, ᱥᱤᱸᱫᱩᱨᱟ ᱥᱤᱸᱫᱩᱨᱟ ᱱᱚᱜᱚᱭᱟᱱ, ᱠᱟᱡᱚᱨᱟ ᱠᱟᱡᱚᱨ ᱱᱚᱜᱚᱭᱟᱱ, ᱡᱟ ᱜᱚᱸᱥᱟᱭ ᱛᱚᱠᱟ ᱫᱤᱥᱚᱢ ᱥᱤᱸᱫᱩᱨᱟ, ᱥᱤᱸᱫᱩᱨᱟ ᱥᱤᱸᱫᱩᱨ ᱱᱚᱜᱚᱭᱟᱱ᱾ ᱥᱤᱸᱫᱩᱨᱟ ᱥᱤᱸᱫᱩᱨᱟ ᱱᱚᱜᱚᱭᱟᱱ, ᱠᱟᱡᱚᱨᱟ ᱠᱟᱡᱚᱨ ᱱᱚᱜᱚᱭᱟᱱ, ᱡᱟ ᱜᱚᱸᱥᱟᱭ ᱛᱚᱠᱟ ᱫᱤᱥᱚᱢ ᱠᱟᱡᱚᱨᱟ, ᱠᱟᱡᱚᱨᱟ ᱠᱟᱡᱚᱨ ᱱᱚᱜᱚᱭᱟᱱ᱾ ᱥᱤᱸᱫᱩᱨᱟ ᱥᱤᱸᱫᱩᱨ ᱱᱚᱜᱚᱭᱟᱱ, ᱠᱟᱡᱚᱨᱟ ᱠᱟᱡᱚᱨ ᱱᱚᱜᱚᱭᱟᱱ, ᱡᱟ ᱜᱚᱸᱥᱟᱭ ᱛᱚᱠᱟ ᱫᱤᱥᱚᱢ ᱫᱮᱥᱮ ᱥᱤᱸᱫᱩᱨᱟ, ᱥᱤᱸᱫᱩᱨᱟ ᱥᱤᱸᱫᱩᱨ ᱱᱚᱜᱚᱭᱟᱱ᱾ ᱥᱤᱸᱫᱩᱨᱟ ᱥᱤᱸᱫᱩᱨᱟ ᱱᱚᱜᱚᱭᱟᱱ, ᱠᱟᱡᱚᱨᱟ ᱠᱟᱡᱚᱨ ᱱᱚᱜᱚᱭᱟᱱ, ᱡᱟ ᱜᱚᱸᱥᱟᱭ ᱥᱤᱸᱜᱮ ᱫᱤᱥᱚᱢ ᱠᱟᱡᱚᱨᱟ, ᱠᱟᱡᱚᱨᱟ ᱠᱟᱡᱚᱨ ᱱᱚᱜᱚᱭᱟᱱ᱾ ᱡᱟ ᱜᱚᱸᱥᱟᱭ ᱛᱚᱠᱚᱭ ᱠᱚᱞᱟᱝ ᱥᱤᱸᱫᱩᱨᱟ, ᱡᱟ ᱜᱚᱸᱥᱟᱭ ᱛᱚᱠᱚᱭ ᱠᱚᱞᱟᱝ ᱠᱟᱡᱚᱨᱟ, ᱡᱟ ᱜᱚᱸᱥᱟᱭ ᱡᱟᱦᱮᱨ ᱱᱮᱨᱟ ᱥᱤᱸᱫᱩᱨᱟ, ᱡᱟ ᱜᱚᱸᱥᱟᱭ ᱢᱟᱨᱟᱝ ᱫᱮᱣᱟᱭ ᱠᱟᱡᱚᱨᱟ᱾ ᱟᱨ ᱞᱤᱴᱟᱹ ᱢᱚᱬᱮ ᱠᱚ ᱛᱩᱨᱩᱭ ᱠᱚ ᱧᱩᱛᱩᱢ ᱛᱮ ᱟᱨᱦᱚᱸ ᱱᱚᱝᱠᱟ ᱠᱚ ᱥᱮᱨᱮᱧ ᱤᱫᱤᱭᱟ᱾ ᱱᱤᱛᱚᱜ ᱫᱚᱵᱚᱱ ᱧᱮᱞᱟ 54 ᱥᱟᱦᱴᱟ ᱨᱮ ᱚᱞ ᱟᱠᱟᱱᱟ ᱵᱚᱸᱜᱟ ᱠᱚ ᱮᱱᱮᱡ ᱡᱚᱦᱚᱜ ᱨᱮᱭᱟᱜ᱾ ᱵᱟᱹᱭᱱᱤ ᱜᱟᱹᱭ, ᱵᱟᱹᱭᱱᱤ ᱜᱟᱹᱭ, ᱭᱩᱰᱜᱩ ᱱᱚᱨᱚᱝ ᱭᱩᱰᱜᱩ ᱵᱚᱞ, ᱵᱟᱦᱟ ᱪᱟᱣᱨᱟ ᱵᱟᱹᱭᱱᱤ ᱜᱟᱹᱭ᱾ ᱠᱟᱹᱯᱤᱞ ᱜᱟᱹᱭ, ᱠᱟᱹᱯᱤᱞ ᱜᱟᱹᱭ, ᱭᱩᱰᱜᱩ ᱱᱚᱨᱚᱝ, ᱭᱩᱰᱜᱩ ᱱᱚᱨᱚᱝ, ᱵᱟᱦᱟ ᱥᱩᱱᱫᱚᱨ ᱠᱟᱹᱯᱤᱞ ᱜᱟᱹᱭ᱾ ᱱᱚᱣᱟ ᱫᱚ ᱫᱚᱦᱲᱟᱜᱼᱟ᱾ ᱛᱚᱠᱟ ᱵᱤᱨᱮ ᱱᱟᱹᱛᱤᱧᱟ, ᱛᱚᱠᱟ ᱵᱤᱨᱮ ᱵᱚᱥᱟᱢᱟ, ᱥᱤᱸᱜᱤ ᱵᱤᱨᱮ ᱱᱟᱹᱛᱤᱧᱟ, ᱢᱟᱫᱮ ᱵᱤᱨᱮ ᱵᱚᱥᱟᱢᱟ, ᱪᱮᱛᱮ ᱠᱚᱫᱚᱭ ᱱᱟᱹᱛᱤᱧᱟ, ᱪᱮᱛᱮ ᱠᱚᱫᱚᱭ ᱵᱚᱥᱟᱢᱟ, ᱨᱟᱹᱭ ᱡᱟᱝ ᱠᱚᱭ ᱱᱟᱹᱛᱤᱧᱟ, ᱨᱟᱹᱭ ᱡᱟᱝ ᱠᱚᱭ ᱵᱚᱥᱟᱢᱟ, ᱥᱩᱭᱠᱚ ᱞᱮᱠᱟ ᱫᱮᱨᱮᱧ ᱫᱚ, ᱠᱟᱣᱮᱨ ᱞᱮᱠᱟ ᱵᱮᱸᱜᱮᱫ ᱫᱚ, ᱜᱩᱨᱤᱡ ᱦᱚᱸ ᱜᱩᱨᱤᱡ ᱥᱟᱹᱨᱤ, ᱫᱟᱜ ᱦᱚᱸ ᱛᱟᱭ ᱫᱟᱜ ᱥᱟᱹᱨᱤ, ᱪᱤᱨᱚ ᱪᱚᱨᱚᱜ ᱛᱚᱣᱟᱭᱟ, ᱰᱷᱩᱢᱵᱟᱹᱜ ᱰᱷᱩᱢᱵᱟᱹᱜ ᱫᱟᱜᱮᱭᱟ᱾ ᱱᱤᱪᱟᱹᱜ ᱥᱩᱲᱩᱢ ᱨᱮ ᱡᱟ ᱜᱚᱸᱥᱟᱭ, ᱪᱤᱞᱤ ᱡᱟ ᱞᱤᱴᱟᱹᱜ ᱛᱟᱲᱟᱜ ᱟᱫᱮ, ᱦᱚ ᱵᱟᱹᱭᱨᱤ ᱜᱮᱡᱟᱹᱧ ᱛᱟᱲᱟᱜ ᱟᱫᱮ᱾ ᱦᱚ ᱠᱟᱹᱯᱤ ᱢᱟᱭᱟᱢᱟ ᱦᱚ, ᱠᱟᱹᱯᱤ ᱠᱟᱹᱯᱤ ᱱᱤᱨᱚᱲᱟᱱ, ᱱᱤᱪᱟᱹᱜ ᱥᱩᱲᱩᱡ ᱨᱮᱢᱟ ᱜᱚᱸᱥᱟᱭ ᱵᱟᱲᱮ ᱞᱟᱲᱮ ᱛᱮ᱾ ᱵᱩᱨᱩ ᱢᱟ ᱪᱮᱛᱟᱱ ᱨᱮ ᱡᱟ ᱜᱚᱸᱥᱟᱭ, ᱪᱤᱞᱤ ᱡᱟ ᱢᱚᱬᱮᱢ ᱛᱩᱧᱤᱭᱟᱫᱮ, ᱦᱚ ᱡᱚᱢᱮ ᱜᱮᱡᱟᱹᱧ ᱛᱩᱧᱤᱭᱟᱫᱮ᱾ ᱦᱚ ᱥᱩᱨ ᱨᱮ ᱧᱩᱨᱩᱜ ᱥᱟᱰᱮᱭᱟ, ᱦᱚ ᱥᱩᱨ ᱨᱮ ᱧᱩᱨᱩᱜᱼᱟ ᱥᱟᱰᱮᱭᱟ, ᱦᱚ ᱡᱚᱢᱜᱮ ᱵᱷᱤᱸᱫᱟᱹᱲ ᱱᱟᱨᱟᱲᱟᱵ, ᱵᱩᱨᱩ ᱪᱮᱛᱟᱱ ᱠᱷᱚᱱ ᱡᱟ ᱜᱚᱸᱥᱟᱭ ᱦᱟᱨᱟᱢᱟ ᱞᱟᱛᱟᱨ ᱨᱮ᱾ ᱟᱨ ᱱᱚᱣᱟ ᱞᱟᱛᱟᱨ ᱩᱛᱟᱹᱨ ᱵᱟᱠᱥᱚ ᱨᱮ ᱚᱞ ᱟᱠᱟᱱᱟ, ᱵᱚᱸᱜᱟ ᱨᱮᱭᱟᱜ ᱛᱚᱯᱟᱜ ᱠᱟᱛᱮ ᱵᱚᱸᱜᱟ ᱠᱚ ᱧᱮᱞᱟ, ᱟᱫᱚ ᱠᱚ ᱮᱱᱮᱡ ᱛᱟᱨᱟ ᱡᱚᱝᱟ᱾ ᱟᱠᱚ ᱟᱠᱚᱣᱟᱜ ᱥᱟᱯᱟᱵ ᱥᱟᱵ ᱠᱟᱛᱮ ᱡᱟᱦᱮᱨ ᱮᱨᱟᱭ ᱢᱟᱲᱟᱝᱟ᱾ ᱚᱱᱟ ᱛᱟᱭᱚᱢ ᱜᱟᱯᱟᱛᱮ ᱠᱟᱛᱮ ᱞᱤᱴᱟᱹ ᱟᱨ ᱢᱚᱬᱮ ᱟᱨ ᱚᱱᱟ ᱛᱟᱭᱚᱢ ᱛᱮ ᱨᱮᱠᱚ ᱱᱚᱝᱠᱟ ᱠᱚ ᱮᱱᱮᱡᱼᱟ᱾ ᱟᱫᱚ ᱠᱚ ᱥᱩᱢᱟᱹᱱᱚᱜᱼᱟ᱾ ᱵᱚᱸᱜᱟ ᱠᱚᱨᱮᱱᱟᱜ ᱫᱚ ᱢᱩᱪᱟᱹᱫ ᱮᱱᱟ, ᱟᱫᱚ ᱡᱟᱹᱛᱩᱨ ᱠᱚ ᱮᱱᱮᱡᱼᱟ᱾ ᱱᱚᱰᱮ ᱵᱟᱦᱟ ᱵᱚᱸᱜᱟ ᱨᱮᱭᱟᱜ ᱵᱟᱨᱭᱟ ᱥᱮᱨᱮᱧ ᱤᱧ ᱞᱟᱹᱭᱟᱫ ᱵᱚᱱᱟ, ᱚᱱᱟ ᱫᱚ ᱵᱟᱨ ᱥᱟᱦᱴᱟ ᱨᱮ ᱡᱟᱦᱟᱸ ᱛᱟᱦᱮᱸ ᱠᱟᱱᱟ, ᱚᱱᱟ ᱫᱚᱧ ᱯᱟᱲᱦᱟᱣ ᱯᱩᱨᱟᱹᱣᱟᱫ ᱵᱚᱱᱟ᱾ ᱱᱤᱭᱟᱹ ᱛᱟᱭᱚᱢ ᱠᱷᱚᱱ ᱫᱚ ᱱᱟᱦᱟᱜ ᱡᱟᱹᱛᱩᱨ ᱥᱮᱨᱮᱧ ᱵᱚᱱ ᱧᱮᱞᱟ᱾ ᱟᱫᱚ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚᱯᱮ ᱧᱮᱞᱮᱫ ᱛᱟᱵᱚᱱᱟ, ᱟᱯᱮ ᱡᱟᱦᱟᱸ ᱞᱮᱠᱟ ᱜᱚᱲᱚ ᱯᱮ ᱧᱟᱢᱮᱫᱼᱟ, ᱚᱱᱠᱟ ᱜᱮ ᱟᱨᱦᱚᱸ ᱮᱴᱟᱜ ᱯᱟᱹᱴᱷᱩᱣᱟᱹ ᱠᱚ ᱜᱚᱲᱚ ᱠᱚ ᱧᱟᱢ ᱢᱟ, ᱩᱱᱠᱩ ᱫᱷᱟᱹᱵᱤᱡ ᱥᱮᱭᱟᱨ ᱠᱟᱛᱮ ᱥᱮᱴᱮᱨ ᱠᱟᱜ ᱛᱟᱵᱚᱱ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱠᱟᱜ ᱛᱟᱵᱚᱱ ᱯᱮ, ᱟᱨ ᱡᱟᱦᱟᱸᱭ ᱠᱚ ᱤᱧᱟᱹᱜ ᱪᱮᱱᱮᱞ ᱨᱮᱯᱮ ᱱᱟᱣᱟ ᱜᱮᱭᱟ, ᱩᱱᱠᱩ ᱠᱚᱫᱚ ᱥᱟᱵᱥᱠᱨᱟᱭᱤᱵ ᱦᱚᱸ ᱠᱟᱜ ᱛᱟᱵᱚ ᱯᱮ, ᱟᱨ ᱵᱮᱞ ᱟᱭᱠᱚᱱ ᱚᱛᱟ ᱫᱚ ᱟᱞᱚ ᱯᱮ ᱦᱤᱲᱤᱧᱟ, ᱡᱟᱛᱮ ᱛᱟᱭᱚᱢ ᱫᱟᱨᱟᱢ ᱟᱨᱦᱚᱸ ᱱᱚᱝᱠᱟ ᱜᱮ ᱥᱮᱪᱮᱫ ᱨᱮᱱᱟᱜ ᱵᱷᱤᱰᱤᱭᱳ ᱠᱚ ᱦᱤᱡᱩᱜ ᱠᱷᱟᱱ ᱫᱚ ᱚᱱᱟ ᱯᱮ ᱵᱟᱰᱟᱭ ᱫᱟᱲᱮᱭᱟᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾